ᱥᱟᱱᱟᱢ ᱠᱚᱣᱟᱜ ᱜᱮ ᱥᱟᱶᱛᱟ ᱛᱚᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱱᱚᱜᱼᱚᱭ ᱱᱤᱛᱚᱜ ᱡᱟᱦᱟᱸ ᱪᱤᱛᱟᱹᱨ ᱵᱚᱱ ᱧᱮᱞᱮᱫ ᱠᱟᱱᱟ, ᱱᱚᱣᱟ ᱫᱚ ᱟᱵᱚ ᱟᱥᱟᱲ ᱥᱟᱱ ᱨᱮᱱᱟᱜ ᱛᱩᱫ ᱨᱚᱦᱚᱭ ᱪᱤᱛᱟᱹᱨ ᱠᱟᱱᱟ᱾ ᱦᱳᱭ, ᱟᱵᱚ ᱫᱚ ᱟᱫᱚ ᱪᱟᱹᱠᱨᱤ ᱵᱟᱹᱠᱨᱤ ᱵᱟᱵᱚᱱ ᱧᱟᱢ ᱞᱮᱠᱷᱟᱱ ᱫᱚ, ᱟᱫᱚ ᱡᱟᱦᱟᱸ ᱩᱰᱟᱹᱝ ᱪᱟᱥ ᱟᱵᱟᱫ ᱛᱟᱦᱮᱱ ᱛᱟᱵᱚᱱᱟ, ᱟᱫᱚ ᱚᱱᱟ ᱛᱮᱜᱮ ᱟᱵᱚ ᱫᱚ ᱡᱚᱢ ᱟᱹᱥᱩᱞᱚᱜ ᱦᱩᱭᱩᱜ ᱛᱟᱵᱚᱱᱟ ᱪᱟᱥ ᱟᱵᱟᱫ ᱠᱟᱛᱮ᱾ ᱟᱨ ᱟᱵᱚᱨᱮᱱ ᱜᱤᱫᱽᱨᱟᱹ ᱯᱤᱫᱽᱨᱟᱹ ᱦᱚᱸ ᱦᱟᱨᱟ ᱵᱩᱨᱩ ᱦᱩᱭᱩᱜ ᱛᱟᱵᱚᱱᱟ, ᱟᱨ ᱚᱱᱟ ᱠᱷᱚᱱ ᱡᱚᱢ ᱡᱚᱢᱟᱜ ᱠᱷᱚᱱ ᱜᱮ ᱚᱞᱚᱜ ᱯᱟᱲᱦᱟᱣ ᱥᱮᱬᱟ ᱦᱚᱪᱚ ᱦᱩᱭᱩᱜ ᱛᱟᱵᱚᱱᱟ᱾ ᱟᱫᱚ ᱚᱱᱟ ᱦᱚᱛᱮᱡ ᱛᱮ ᱢᱤᱫ ᱥᱮᱨᱮᱧ ᱩᱭᱦᱟᱹᱨ ᱦᱮᱡ ᱜᱚᱫ ᱦᱩᱭᱱᱟ, ᱚᱱᱟ ᱥᱮᱨᱮᱧ ᱜᱮᱵᱚᱱ ᱟᱸᱡᱚᱢ ᱥᱟᱹᱦᱤ ᱠᱟᱜ ᱢᱟ᱾ ᱠᱩᱲᱩᱡ ᱯᱩᱴᱩᱡ ᱠᱟᱹᱢᱤ ᱢᱮ, ᱡᱚᱢ ᱧᱩ ᱨᱮ ᱱᱤᱭᱚᱢ ᱢᱮ, ᱦᱚᱲᱢᱚ ᱨᱮ ᱫᱚᱦᱚ ᱠᱟᱛᱟᱢ ᱫᱟᱲᱮ, ᱦᱟᱭ ᱦᱚᱲᱢᱚ ᱨᱮ ᱫᱚᱦᱚ ᱠᱟᱛᱟᱢ ᱫᱟᱲᱮ᱾ ᱪᱷᱩᱴᱟᱹᱣ ᱠᱟᱛᱮ ᱟᱥᱟᱲ ᱟᱸᱜᱷᱟᱲ, ᱦᱳᱲᱳ ᱪᱟᱣᱞᱮ ᱫᱮᱵᱚᱱ ᱡᱚᱜᱟᱲ᱾ ᱛᱚᱵᱮ ᱛᱚ ᱵᱮᱨᱮᱠᱮ ᱵᱮᱨᱮᱢ ᱥᱳᱲᱮ, ᱛᱚᱵᱮ ᱛᱚ ᱵᱮᱨᱮᱠᱮ ᱵᱮᱨᱮᱢ ᱥᱳᱲᱮ᱾ ᱩᱲᱩᱡ ᱯᱩᱴᱩᱡ ᱠᱟᱹᱢᱤ ᱢᱮ, ᱡᱚᱢ ᱧᱩ ᱨᱮ ᱱᱤᱭᱚᱢ ᱢᱮ, ᱦᱚᱲᱢᱚ ᱨᱮ ᱫᱚᱦᱚ ᱠᱟᱛᱟᱢ ᱫᱟᱲᱮ, ᱦᱟᱭ ᱦᱚᱲᱢᱚ ᱨᱮ ᱫᱚᱦᱚ ᱠᱟᱛᱟᱢ ᱫᱟᱲᱮ᱾ ᱪᱷᱩᱴᱟᱹᱣ ᱠᱟᱛᱮ ᱟᱥᱟᱲ ᱟᱸᱜᱷᱟᱲ, ᱦᱳᱲᱳ ᱪᱟᱣᱞᱮ ᱫᱮᱵᱚᱱ ᱡᱚᱜᱟᱲ᱾ ᱛᱚᱵᱮ ᱛᱚ ᱵᱮᱨᱮᱠᱮ ᱵᱮᱨᱟᱢ ᱥᱳᱲᱮ, ᱛᱚᱵᱮ ᱛᱚ ᱵᱮᱨᱮᱠᱮ ᱵᱮᱨᱟᱢ ᱥᱳᱲᱮ᱾